ᱞᱟᱭᱤᱯᱷ ᱨᱮ ᱤᱧ ᱦᱚᱧ ᱩᱭᱦᱟᱹᱨ ᱞᱮᱫᱟ ᱱᱚᱝᱠᱟ ᱚᱞ ᱪᱤᱠᱤ ᱛᱤᱧ ᱚᱞᱟ, ᱵᱟᱴ ᱱᱚᱰᱮ ᱟᱡ ᱟᱭᱳᱣᱟᱜ ᱧᱩᱛᱩᱢ ᱚᱞ ᱟᱠᱟᱫ ᱫᱚᱢᱚᱭᱚᱱᱛᱤ᱾ ᱵᱟᱵᱟ᱾ ᱟᱨ ᱱᱚᱰᱮ ᱫᱚ ᱵᱟᱵᱟᱣᱟᱜ ᱧᱩᱛᱩᱢ᱾ ᱛᱟᱦᱮᱸ ᱞᱮᱱᱟ ᱰᱟᱣᱩᱱ ᱴᱟᱣᱩᱱ ᱨᱮ, ᱫᱩᱵᱟᱭ ᱨᱮᱭᱟᱜ ᱰᱟᱣᱩᱱ ᱴᱟᱣᱩᱱ ᱨᱮ ᱠᱟᱨ ᱨᱮ ᱥᱟᱱᱛᱟᱲ ᱥᱮᱨᱮᱧ ᱤᱧ ᱟᱸᱡᱚᱢᱟ᱾ ᱱᱚᱰᱮ ᱵᱟᱥᱠᱮ ᱫᱟᱠᱟ, ᱱᱚᱣᱟ ᱦᱚᱸ ᱯᱩᱨᱟᱹ ᱡᱟᱢᱥᱮᱫᱽᱯᱩᱨ ᱣᱟᱞᱟ ᱪᱟᱣᱞᱮ ᱛᱮ᱾ 3 ᱫᱤᱱ ᱠᱳᱢᱟ ᱨᱮ ᱛᱟᱦᱮᱸ ᱯᱚᱨᱮ ᱛᱮᱦᱮᱧ ᱚᱰᱚᱠ ᱟᱠᱟᱱᱟ ᱵᱟᱦᱨᱮ ᱛᱮ᱾ ᱮᱠᱪᱩᱭᱮᱞᱤ ᱱᱤᱛᱚᱝ ᱦᱚᱸ ᱦᱮᱞᱛᱷ ᱵᱮᱥ ᱵᱟᱹᱱᱩᱜ ᱟᱹᱱᱤᱡ, ᱠᱤᱱᱛᱩ ᱡᱚᱵᱚᱨᱡᱚᱥᱛᱤ ᱤᱧ ᱯᱷᱳᱨᱥ ᱤᱧ ᱮᱢᱮᱜᱼᱟ ᱡᱮ ᱵᱟᱦᱨᱮ ᱫᱤᱥᱚᱢ ᱨᱮ ᱡᱟᱹᱯᱤᱫ ᱠᱟᱛᱮ ᱠᱳᱱᱳ ᱞᱟᱵᱷ ᱵᱟᱹᱱᱩᱜ ᱟᱹᱱᱤᱡ᱾ ᱟᱨ ᱱᱚᱰᱮ ᱜᱳᱯᱟᱞ ᱫᱟ ᱦᱮᱡ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢᱮᱫ ᱯᱮᱭᱟ ᱤᱧ ᱜᱮ ᱞᱚᱵᱚ ᱦᱟᱸᱥᱫᱟ᱾ ᱯᱞᱟᱱ ᱫᱚ ᱱᱚᱣᱟ ᱛᱟᱦᱮᱸ ᱞᱮᱱᱟ ᱠᱤ 2 ᱫᱤᱱ ᱵᱷᱤᱛᱤᱨ ᱨᱮ ᱤᱧ ᱦᱚᱸᱧ ᱵᱮᱥᱚᱜᱼᱟ, ᱢᱮᱱᱠᱷᱟᱱ ᱵᱟᱹᱧ ᱵᱮᱥ ᱞᱮᱱᱟ᱾ 3 ᱫᱤᱱ ᱦᱩᱭᱮᱱᱟ, ᱮᱱᱛᱮ ᱨᱮᱦᱚᱸ ᱱᱤᱛᱚᱝ ᱫᱷᱟᱹᱵᱤᱡ ᱵᱟᱹᱧ ᱵᱮᱥ ᱟᱠᱟᱱᱟ᱾ ᱤᱧᱟᱹᱜ ᱢᱮᱫᱦᱟ ᱠᱚ ᱯᱩᱨᱟᱹ ᱯᱷᱩᱞᱟᱹᱣ ᱜᱮ ᱯᱮ ᱧᱮᱞ ᱧᱟᱢᱮᱫᱼᱟ ᱯᱟᱞᱮᱫ ᱢᱮᱫ ᱠᱚ᱾ ᱟᱨ ᱛᱮᱦᱮᱧ ᱫᱚ 29 ᱠᱟᱱᱟ, ᱦᱚᱞᱟ ᱠᱷᱚᱱ ᱤᱫ ᱮᱦᱚᱵ ᱟᱠᱟᱱᱟ, ᱛᱮᱦᱮᱧ ᱫᱚ ᱤᱱᱰᱤᱭᱟ ᱨᱮ ᱤᱫ ᱠᱟᱱᱟ᱾ ᱟᱨ ᱛᱚ ᱤᱫ ᱪᱷᱩᱴᱤ ᱢᱮᱱᱟᱜᱼᱟ ᱡᱚᱛᱚ ᱜᱳᱯᱟᱞ ᱫᱟ ᱛᱟᱠᱚᱣᱟᱜ ᱡᱟᱦᱟᱸ ᱛᱤᱱᱟᱹᱜ ᱦᱚᱲᱟᱜ᱾ ᱛᱚ ᱤᱧ ᱡᱟᱦᱟᱸᱭ ᱩᱱᱤ ᱟᱨ ᱢᱤᱫᱴᱟᱝ ᱡᱚᱴᱟᱣ ᱢᱮᱱᱟᱭᱟ ᱡᱷᱟᱲᱠᱷᱚᱸᱰ ᱨᱤᱱᱤᱡ, ᱩᱱᱤ ᱟᱡᱟᱜ ᱨᱩᱢ ᱛᱮ ᱛᱮᱦᱮᱧ ᱮ ᱤᱱᱵᱷᱟᱭᱤᱴ ᱞᱤᱫᱤᱧᱟ ᱡᱚᱢ ᱧᱩ ᱵᱟᱠᱷᱨᱟ, ᱵᱟᱴ 12 ᱵᱟᱡᱮ ᱥᱮᱱᱚᱜ ᱠᱟᱛᱷᱟ, ᱤᱧ ᱵᱟᱹᱧ ᱵᱮᱨᱮᱫ ᱫᱟᱲᱮᱭᱟᱜ ᱠᱟᱱ ᱛᱟᱦᱮᱸᱫ᱾ ᱜᱳᱯᱟᱞ ᱫᱟ ᱦᱚᱸ ᱦᱚᱞᱟ ᱨᱮ ᱯᱷᱳᱱ ᱟᱫᱤᱧ ᱛᱟᱦᱮᱸᱫ, ᱵᱟᱝᱟ ᱫᱟᱬᱟᱱᱤᱧ ᱤᱫᱤ ᱢᱮᱭᱟ, ᱱᱩᱭ ᱦᱚᱸ ᱥᱮᱛᱟᱜ ᱯᱷᱳᱱ ᱠᱟᱛᱮᱧ ᱢᱟᱱᱟ ᱞᱮᱫᱮᱭᱟ᱾ ᱧᱤᱫᱟᱹ ᱫᱚ ᱦᱚᱧ ᱢᱮᱱ ᱞᱮᱜᱼᱟ, ᱪᱮᱫᱟᱜ ᱥᱮ ᱧᱤᱫᱟᱹ ᱫᱚ ᱵᱮᱥᱤᱧ ᱵᱩᱡᱷᱟᱹᱣᱮᱫ ᱛᱟᱦᱮᱸᱫ᱾ ᱛᱟᱨᱯᱚᱨᱮ ᱱᱤᱛᱚᱝ ᱜᱳᱯᱟᱞ ᱫᱟ ᱦᱮᱡ ᱧᱟᱢ ᱠᱮᱫᱮᱭᱟ, ᱢᱤᱛᱟᱹᱧ ᱠᱟᱱᱟ, "ᱪᱚᱞᱚ ᱥᱮᱱᱚᱜ ᱢᱮᱜᱮ ᱟᱢ, ᱵᱮᱥᱮᱢ ᱵᱩᱡᱷᱟᱹᱣᱟ ᱱᱟᱦᱟᱜ᱾" ᱛᱚ ᱟᱪᱪᱷᱟ ᱴᱷᱤᱠ ᱜᱮᱭᱟ, ᱟᱡ ᱨᱮᱱ ᱡᱚᱴᱟᱣ ᱠᱤᱪᱷᱩ ᱜᱟᱱ ᱠᱮᱨᱟᱞᱟ ᱨᱮᱱ ᱠᱚ ᱦᱮᱡ ᱟᱠᱟᱱᱟ, ᱟᱱᱫᱷᱨᱚ ᱯᱨᱚᱫᱮᱥ ᱨᱮᱱ, ᱩᱱᱠᱩ ᱥᱟᱶ ᱱᱟᱦᱟᱜ ᱢᱤᱫ ᱴᱷᱮᱱ ᱞᱮ ᱥᱮᱱᱚᱜ ᱠᱟᱱᱟ᱾ ᱚᱸᱰᱮ ᱠᱷᱚᱱ ᱨᱩᱣᱟᱹᱲ ᱠᱟᱛᱮ ᱤᱧᱤᱧ ᱥᱮᱱᱚᱜᱼᱟ ᱱᱟᱦᱟᱜ ᱟᱨ ᱢᱤᱫᱴᱟᱝ ᱡᱚᱴᱟᱣᱟᱜ ᱨᱩᱢ ᱛᱮ᱾ ᱛᱚ ᱟᱨ 2 ᱫᱤᱱ ᱤᱧᱟᱹᱜ ᱛᱤ ᱨᱮ ᱢᱮᱱᱟᱜᱼᱟ, ᱛᱮᱦᱮᱧ 29 ᱠᱟᱱᱟ, ᱜᱟᱯᱟ 30, 30 ᱜᱟᱯᱟ ᱤᱵᱷᱤᱱᱤᱝ ᱨᱮ ᱱᱟᱦᱟᱜ ᱛᱤᱧ ᱯᱷᱞᱟᱭᱤᱴ ᱢᱮᱱᱟᱜᱼᱟ᱾ ᱛᱚ ᱚᱱᱟ ᱵᱟᱠᱷᱨᱟ 2 ᱫᱤᱱ ᱠᱟᱹᱴᱤᱡ ᱡᱟᱦᱟᱸ ᱜᱮ ᱯᱷᱳᱨᱥ ᱮᱢ ᱠᱟᱛᱮ ᱫᱟᱬᱟ ᱠᱟᱜ ᱠᱟᱹᱱᱟᱹᱧ᱾ ᱛᱚ ᱪᱚᱞᱚ ᱥᱮᱱ ᱞᱮᱱ ᱜᱮᱵᱚᱱ᱾ ᱮᱠᱪᱩᱭᱮᱞᱤ ᱟᱞᱮ ᱞᱮ ᱦᱮᱡ ᱟᱠᱟᱱᱟ ᱢᱟᱨᱡᱟᱱ ᱵᱤᱪ ᱱᱤᱛᱚᱝ᱾ ᱱᱩᱠᱩ ᱵᱚᱭᱦᱟ ᱛᱟᱠᱚ ᱠᱚ ᱦᱮᱡ ᱟᱠᱟᱱᱟ, ᱫᱟᱫᱟ ᱛᱟᱠᱚ᱾ क्या नाम है आपका? शिवा। शिवा। शिवा, फुल नेम क्या है? नूरकुर्ती। आपका? पदम। और आपका? रवि पुनुगबाड़ी। रवि। ᱱᱩᱠᱩ ᱫᱚ तीनों आंध्र से है ना? आंध्र। ᱟᱨ ᱱᱩᱭ ᱫᱟᱫᱟ ᱫᱚ ᱜᱳᱯᱟᱞ ᱫᱟ ᱠᱟᱱᱟᱭ᱾ आपका दादा कहाँ से है? सुरेश। कहाँ से? आंध्र, सेम। आंध्र। ये बंगाल से है। क्या नाम है आपका? पलाश। पलाश। और इनका अभी ᱱᱩᱠᱩᱣᱟᱜ ᱫᱚ ᱡᱚᱛᱚ ᱦᱚᱲᱟᱜ ᱪᱷᱩᱴᱤ ᱢᱮᱱᱟᱜᱼᱟ, ᱛᱚ ᱚᱱᱟ ᱠᱷᱟᱹᱛᱤᱨ ᱟᱠᱚ ᱠᱚ ᱰᱤᱥᱟᱭᱤᱰ ᱞᱮᱫᱟ ᱵᱤᱪ, ᱵᱟᱴ ᱵᱤᱪ ᱦᱚᱸ ᱪᱚᱨᱚᱠ ᱜᱮ ᱧᱮᱞᱚᱜ ᱠᱟᱱᱟ᱾ ᱱᱤᱛᱚᱜ ᱱᱟᱦᱟᱜ ᱱᱩᱠᱩ ᱡᱚᱛᱚ ᱦᱚᱲ ᱠᱚ ᱥᱮᱱᱚᱜᱼᱟ ᱱᱟᱦᱟᱜ ᱵᱤᱪ ᱛᱮ, ᱟᱨ ᱤᱧ ᱫᱚ ᱵᱟᱦᱨᱮᱧ ᱛᱟᱦᱮᱱᱟ, ᱪᱮᱫᱟᱜ ᱥᱮ ᱤᱧᱟᱹᱜ ᱠᱟᱹᱴᱤᱡ ᱵᱤᱢᱟᱨᱤ ᱢᱮᱱᱟᱜᱼᱟ᱾ ᱛᱚ ᱱᱩᱠᱩ ᱱᱟᱦᱟᱜ ᱱᱤᱛᱚᱝ ᱠᱚ ᱮᱱᱡᱚᱭᱟ ᱱᱟᱦᱟᱜ᱾ ᱪᱚᱞᱚ᱾ ᱮᱠᱪᱩᱭᱮᱞᱤ ᱱᱩᱠᱩ ᱢᱟ ᱡᱚᱛᱚ ᱠᱚ ᱜᱟᱹᱫᱩᱣᱟᱹ ᱠᱟᱛᱮ ᱠᱚ ᱦᱮᱡ ᱮᱱᱟ, ᱵᱟᱴ ᱤᱧ ᱫᱚ ᱵᱟᱹᱧ ᱵᱚᱞᱚ ᱞᱮᱱᱟ᱾ ᱱᱤᱛᱚᱜ ᱱᱟᱦᱟᱜ ᱥᱮᱱ ᱠᱟᱛᱮ ᱨᱩᱢ ᱨᱮᱜᱮ ᱱᱟᱦᱟᱜ ᱤᱧ ᱜᱟᱹᱫᱩᱣᱟ᱾ कैसा लगा? ठीक है। मजा आया? अच्छा, मजा आया। अच्छा, आपका? एकदम मस्त। अच्छा, मजा आया? मजा आया। अरे सॉरी, मेरा तबीयत खराब था ना, इसलिए हम नहीं गए, नहीं ना हम भी ना था। ᱛᱚ ᱚᱸᱰᱮ ᱠᱷᱚᱱ ᱦᱟᱸᱜ ᱱᱤᱛᱚᱜ ᱱᱟᱦᱟᱜ ᱞᱮ ᱥᱮᱱᱚᱜᱼᱟ, ᱟᱠᱚ ᱨᱩᱢ ᱛᱮᱠᱚ ᱥᱮᱱᱚᱜᱼᱟ, ᱵᱟᱴ ᱤᱧ ᱱᱟᱦᱟᱜ ᱤᱧ ᱥᱮᱱᱚᱜᱼᱟ ᱱᱟᱦᱟᱜ ᱟᱨ ᱢᱤᱫᱴᱟᱝ ᱡᱚᱴᱟᱣ ᱴᱷᱮᱱ ᱦᱚᱥᱯᱤᱴᱟᱞ, ᱚᱸᱰᱮ ᱠᱷᱚᱱ ᱱᱟᱦᱟᱜ ᱞᱤᱧ ᱥᱮᱱᱚᱜᱼᱟ᱾ ᱱᱚᱸᱰᱮ ᱠᱷᱚᱱ ᱞᱮ ᱥᱮᱱ ᱞᱮᱱ ᱜᱮ, ᱪᱚᱞᱚ᱾ ᱮᱠᱪᱩᱭᱮᱞᱤ ᱤᱧᱤᱡ ᱡᱚᱴᱟᱣ ᱵᱮᱱᱟᱣ ᱞᱮᱫᱼᱟ ᱱᱚᱰᱮ ᱵᱟᱥᱠᱮ ᱫᱟᱠᱟ᱾ ᱱᱚᱣᱟ ᱦᱚᱸ ᱯᱩᱨᱟᱹ ᱡᱟᱢᱥᱮᱫᱽᱯᱩᱨ ᱣᱟᱞᱟ ᱪᱟᱣᱞᱮ ᱛᱮ᱾ ᱟᱨ ᱱᱚᱣᱟ ᱫᱚ ᱡᱤᱞ ᱩᱛᱩ, ᱱᱚᱣᱟ ᱫᱚ ᱟᱞᱩ ᱪᱚᱠᱷᱟ, ᱟᱲᱟᱜ ᱵᱷᱟᱹᱡᱤ, ᱱᱚᱣᱟ ᱫᱚ ᱠᱟᱨᱩᱭᱞᱟ, ᱟᱨ ᱱᱚᱣᱟ ᱟᱨ ᱱᱚᱣᱟ ᱟᱨ ᱱᱚᱣᱟ ᱵᱟᱥᱠᱮ ᱫᱟᱠᱟ ᱡᱚᱛᱚ ᱠᱷᱚᱱ ᱤᱧᱟᱹᱜ ᱴᱮᱥᱴᱤ ᱛᱟᱦᱮᱸ ᱞᱮᱱᱟ ᱟᱨ ᱯᱷᱮᱵᱟᱨᱮᱴ ᱦᱚᱸ᱾ ᱮᱠᱪᱩᱭᱮᱞᱤ ᱨᱮ ᱨᱤᱥᱤ ᱞᱟᱥᱴ ᱴᱟᱭᱤᱢ ᱧᱟᱯᱟᱢ ᱮ ᱦᱮᱡ ᱟᱠᱟᱱᱟ ᱟᱨ ᱤᱧ ᱵᱟᱠᱷᱨᱟ ᱢᱮᱰᱤᱥᱤᱱ ᱦᱚᱸᱭ ᱟᱹᱜᱩ ᱛᱚᱨᱟ ᱞᱮᱫᱼᱟ᱾ Thank you so much. ᱟᱨ ᱛᱤᱥ ᱱᱟᱜ ᱞᱤᱧ ᱧᱟᱯᱟᱢᱟ ᱥᱮ ᱠᱟᱵᱷᱤ? एनी टाइम भाई, एनी टाइम। अब जाए, अब मैं शायद 2 महीने में आ जाऊंगा, 2-3 महीने में। एनी टाइम भाई। दुबई में। 2 महीने, 4 महीने, कभी भी आओ, यहाँ पे आओ, बस याद करो हमको। तो तुम लोग को बहुत मिस करेंगे। बिल्कुल। ओके। हम खुद मिस करेंगे। Okay, thank you. Famous और कर देंगे हम। ओके। ᱛᱚ ᱯᱷᱟᱭᱱᱟᱞᱤ ᱡᱚᱴᱟ ᱨᱩᱢ ᱠᱷᱚᱱ ᱦᱮᱡ ᱮᱱᱟᱹᱧ᱾ ᱟᱨ ᱱᱩᱭ ᱫᱟᱫᱟ ᱟᱜ ᱧᱩᱛᱩᱢ ᱫᱚ ᱨᱚᱥᱢᱤ᱾ ᱱᱚᱰᱮ ᱥᱟᱣᱩᱱᱰ ᱤᱧᱡᱤᱱᱤᱭᱟᱨ ᱭᱟ ᱥᱟᱣᱩᱱᱰ क्या बोलते हैं उसको? Sound engineer. हाँ। And video engineer. Sound engineer, video engineer. Sound engineer ᱫᱚ ᱟᱹᱰᱤ ᱠᱚᱢ ᱦᱚᱲ ᱠᱚ ᱟᱸᱡᱚᱢ ᱠᱟᱜᱼᱟ᱾ ᱦᱟᱢᱮᱥᱟ ᱤᱧ ᱢᱮᱱᱟᱹᱧ ᱠᱤ ᱤᱭᱩᱱᱤᱠ ᱠᱳᱨᱥ ᱠᱚ ᱠᱚᱨᱟᱣ ᱯᱮ᱾ ᱛᱚ ᱱᱩᱠᱤᱱᱟᱜ ᱢᱤᱫᱴᱟᱝ ᱤᱭᱩᱱᱤᱠ, ᱥᱟᱱᱛᱟᱲ ᱨᱮ ᱵᱟᱨ ᱯᱮ ᱦᱚᱲ ᱢᱮᱱᱟᱜ ᱠᱚᱣᱟ ᱥᱟᱣᱩᱱᱰ ᱤᱧᱡᱤᱱᱤᱭᱟᱨ, ᱵᱟᱨ ᱦᱚᱲ᱾ ᱟᱨ ᱱᱩᱭ ᱢᱤᱫᱴᱟᱝ ᱟᱨ ᱮᱠ ᱡᱚᱱ ᱜᱮᱭᱟ᱾ ᱱᱤᱦᱟᱨ, ᱱᱤᱦᱟᱨ ᱢᱮᱱᱛᱮ ᱢᱤᱫᱴᱟᱝ ᱠᱳᱞᱠᱟᱛᱟ ᱨᱮ ᱢᱮᱱᱟᱭᱟ᱾ ᱛᱚ ᱱᱩᱭ ᱫᱚ ᱱᱤᱛᱚᱝ ᱫᱚ ᱫᱩᱵᱟᱭ ᱨᱮᱜᱮ ᱱᱩᱠᱤᱱ ᱫᱟᱫᱟ ᱛᱟᱹᱠᱤᱱ ᱫᱚ ᱥᱮᱴᱮᱞ ᱢᱮᱱᱟᱜ ᱠᱤᱱᱟ᱾ ᱥᱟᱣᱩᱱᱰ ᱨᱮᱭᱟᱜ ᱡᱟᱦᱟᱸ ᱛᱤᱱᱟᱹᱜ ᱠᱟᱹᱢᱤ ᱟᱨ ᱵᱷᱤᱰᱤᱭᱳ ᱤᱧᱡᱤᱱᱤᱭᱟᱨ, ᱤᱧ ᱢᱟ ᱥᱟᱣᱩᱱᱰ ᱤᱧᱡᱤᱱᱤᱭᱟᱨ ᱨᱮᱭᱟᱜ ᱫᱚ ᱱᱚᱞᱮᱡᱽ ᱢᱮᱱᱟᱜᱼᱟ, ᱵᱟᱴ ᱵᱷᱤᱰᱤᱭᱳ ᱤᱧᱡᱤᱱᱤᱭᱟᱨ ᱨᱮᱭᱟᱜ ᱫᱚ ᱵᱟᱹᱧ ᱵᱟᱲᱟᱭᱟ᱾ ᱵᱟᱴ ᱦᱟᱞᱟᱸᱠᱤ ᱤᱧ ᱦᱚᱸ ᱵᱷᱤᱰᱤᱭᱳ ᱢᱮᱠᱤᱝ ᱤᱧ ᱠᱚᱨᱟᱣᱮᱫ ᱜᱮᱭᱟ, ᱵᱟᱴ ᱱᱟᱣᱟ ᱱᱟᱣᱟ ᱡᱤᱱᱤᱥ ᱤᱧ ᱟᱸᱡᱚᱢᱮᱫᱼᱟ᱾ ᱟᱨ ᱢᱤᱫᱴᱟᱝ ᱵᱚᱭᱦᱟ ᱱᱚᱛᱮ ᱨᱮ ᱢᱮᱱᱟᱭᱟ᱾ ᱤᱧ ᱫᱚ ᱪᱟᱢᱯᱟᱭ ᱢᱟᱨᱰᱤ᱾ ᱪᱟᱢᱯᱟᱭ ᱢᱟᱨᱰᱤ, ᱱᱩᱭ ᱥᱟᱞᱟᱜ ᱫᱚ ᱢᱟᱲᱟᱝ ᱠᱷᱚᱱ ᱜᱮ ᱪᱤᱱᱦᱟᱹᱯ ᱢᱮᱱᱟᱜᱼᱟ᱾ ᱮᱠᱪᱩᱭᱮᱞᱤ ᱪᱮᱫ ᱠᱚ ᱢᱮᱛᱟᱜᱼᱟ, ᱵᱟᱨᱤᱯᱟᱫᱟ ᱨᱮᱜᱮ ᱟᱹᱰᱤ ᱫᱷᱟᱣ ᱞᱮ ᱧᱟᱯᱟᱢ ᱟᱠᱟᱱᱟ᱾ ᱟᱨ ᱱᱩᱠᱩ ᱚᱲᱟᱜ ᱦᱚᱸ ᱵᱟᱨᱤᱯᱟᱫᱟ ᱠᱷᱚᱱ ᱥᱩᱨ ᱜᱮ, ᱚᱠᱟ ᱚᱱᱟ ᱫᱚ? ᱵᱤᱥᱚᱭ, ᱵᱤᱥᱚᱭ᱾ ᱵᱤᱥᱚᱭ, ᱵᱤᱥᱚᱭ ᱨᱮ᱾ ᱛᱚ ᱟᱹᱰᱤ ᱵᱮᱥ ᱤᱧ ᱵᱩᱡᱷᱟᱹᱣᱟ᱾ ᱮᱠᱪᱩᱭᱮᱞᱤ ᱛᱤᱥ ᱯᱷᱟᱥᱴ ᱦᱤᱞᱳᱜ ᱤᱧ ᱦᱮᱡ ᱞᱮᱱᱟ, ᱤᱱᱟᱹ ᱦᱤᱞᱳᱜ ᱠᱷᱚᱱ ᱜᱮ ᱟᱞᱮ ᱡᱚᱛᱚ ᱦᱚᱲ ᱧᱟᱯᱟᱢ ᱨᱮᱭᱟᱜ ᱛᱟᱦᱮᱸ ᱞᱮᱱᱟ᱾ ᱥᱟᱨᱯᱨᱟᱭᱤᱡᱽᱞᱤ ᱦᱩᱱᱟᱹᱝ ᱡᱚᱴᱟᱣ ᱛᱤᱧ ᱱᱩᱠᱩ ᱥᱟᱞᱟᱜ ᱦᱩᱱᱟᱹᱝ ᱧᱟᱯᱟᱢ ᱦᱚᱪᱚᱭᱤᱧᱟ, ᱵᱟᱴ ᱥᱤᱪᱩᱭᱮᱥᱚᱱ ᱱᱚᱣᱟ ᱮᱱᱟ ᱠᱤ ᱤᱱᱟᱹ ᱦᱤᱞᱳᱜ ᱱᱩᱠᱩᱣᱟᱜ ᱠᱳᱢᱯᱟᱱᱤ ᱨᱮ ᱠᱟᱹᱢᱤ ᱟᱹᱰᱤ ᱜᱟᱱ ᱛᱟᱦᱮᱸ ᱞᱮᱱᱟ᱾ ᱛᱟᱨᱯᱚᱨᱮ ᱱᱩᱠᱤᱱ ᱦᱚᱸ ᱠᱤᱱ ᱟᱨ ᱢᱤᱫᱴᱮᱱ ᱯᱨᱳᱜᱨᱟᱢ ᱛᱟᱦᱮᱸ ᱞᱮᱱᱟ, ᱚᱠᱟᱨᱮ, ᱮᱠᱥᱯᱳ᱾ ᱮᱠᱥᱯᱳ᱾ ᱮᱠᱥᱯᱳ 2020 ᱨᱮ ᱢᱤᱫᱴᱟᱝ ᱯᱨᱳᱜᱨᱟᱢ ᱛᱟᱦᱮᱸ ᱞᱮᱱᱟ, ᱚᱸᱰᱮ ᱦᱩᱱᱟᱹᱝ ᱠᱤᱱ ᱤᱫᱤᱭᱤᱧᱟ᱾ ᱟᱱᱯᱷᱚᱨᱪᱩᱱᱮᱴᱞᱤ ᱤᱱᱟᱹ ᱦᱤᱞᱳᱜ ᱠᱤᱱ ᱦᱤᱲᱤᱧ ᱟᱠᱟᱫᱼᱟ᱾ ᱛᱟᱨᱯᱚᱨᱮ ᱞᱟᱥᱴᱞᱤ ᱤᱧ ᱜᱟᱯᱟᱧ ᱥᱮᱱᱚᱜ ᱠᱟᱱᱟ ᱱᱟᱦᱟᱜ ᱠᱟᱛᱟᱨ, ᱟᱨ ᱛᱮᱦᱮᱧ ᱟᱹᱭᱩᱵ ᱵᱮᱲᱟ ᱠᱤᱱ ᱧᱟᱯᱟᱢ ᱮᱱᱟ, ᱛᱚ ᱪᱟ ᱠᱚᱞᱮ ᱧᱩ ᱵᱟᱲᱟ ᱠᱮᱫᱟ᱾ ᱛᱟᱨᱯᱚᱨᱮ ᱤᱧ ᱱᱟᱦᱟᱜ ᱤᱫᱤ ᱦᱚᱴᱚ ᱠᱟᱹᱧ ᱠᱟᱱᱟ ᱠᱤᱱ ᱰᱨᱚᱯ ᱵᱟᱠᱷᱨᱟ, ᱟᱨ ᱜᱟᱞᱢᱟᱨᱟᱣ ᱵᱟᱲᱟᱭᱮᱫᱼᱟ ᱞᱮ᱾ ᱟᱨ ᱡᱮᱦᱮᱛᱩ ᱡᱚᱛᱚ ᱦᱚᱲ ᱳᱰᱤᱥᱟ ᱠᱷᱚᱱ ᱢᱮᱱᱟᱜ ᱞᱮᱭᱟ, ᱛᱚ ᱟᱹᱰᱤ ᱞᱟᱥᱴ ᱢᱳᱢᱮᱱᱴ ᱨᱮ ᱡᱚᱠᱷᱚᱱ ᱧᱟᱯᱟᱢ ᱮᱱᱟ, ᱜᱟᱯᱟ ᱠᱟᱛᱟᱨ ᱦᱚᱸᱧ ᱥᱮᱱᱚᱜ ᱠᱟᱱᱟ᱾ ᱠᱟᱛᱟᱨ ᱨᱮᱦᱚᱸ ᱱᱩᱠᱩ ᱨᱮᱱ ᱨᱤᱞᱮᱴᱤᱵᱷ ᱢᱮᱱᱟᱜ ᱠᱚᱣᱟ, ᱦᱚᱞᱟ ᱢᱟᱦᱫᱮᱨ ᱠᱚ ᱢᱮᱥᱮᱡᱽ ᱞᱮᱜᱼᱟ, ᱟᱨ ᱩᱱᱠᱩ ᱦᱚᱸᱠᱚ ᱥᱮᱱᱚᱜ ᱠᱟᱱᱟ ᱜᱟᱯᱟ ᱜᱮ US᱾ ᱛᱚ ᱤᱧᱟᱹᱜ ᱫᱚ ᱜᱚᱴᱟ ᱯᱟᱲᱟ ᱠᱷᱚᱱ ᱤᱭᱟᱹ ᱟᱠᱟᱱᱟ, ᱞᱚᱥ ᱟᱠᱟᱱᱟ᱾ ᱡᱟᱦᱟᱸ ᱱᱩᱠᱩ ᱥᱟᱞᱟᱜ ᱧᱟᱯᱟᱢ ᱮᱱᱟ, ᱠᱟᱛᱟᱨ ᱫᱚ ᱱᱟᱦᱟᱜ ᱱᱮᱠᱥᱴ ᱴᱟᱭᱤᱢ ᱵᱚᱱ ᱥᱮᱱᱚᱜ ᱜᱮᱭᱟ ᱱᱟᱦᱟᱜ, ᱧᱟᱯᱟᱢ ᱜᱮᱭᱟ ᱵᱚᱱ᱾ ᱛᱚ ᱥᱟᱣᱩᱱᱰ ᱤᱧᱡᱤᱱᱤᱭᱟᱨ ᱠᱟᱱᱟᱭ, ᱤᱧᱟᱹᱜ ᱢᱤᱫᱴᱟᱝ ᱩᱭᱤᱥ ᱢᱮᱱᱟᱜᱼᱟ ᱱᱤᱛᱚᱝ ᱱᱤᱭᱟᱹ ᱯᱩᱨᱟᱹᱣ ᱱᱟᱜ᱾ ᱤᱧᱟᱹᱜ ᱢᱤᱫᱴᱟᱝ ᱩᱭᱤᱥ ᱛᱟᱦᱮᱸ ᱞᱮᱱᱟ ᱰᱟᱣᱩᱱ ᱴᱟᱣᱩᱱ ᱨᱮ, ᱫᱩᱵᱟᱭ ᱨᱮᱭᱟᱜ ᱰᱟᱣᱩᱱ ᱴᱟᱣᱩᱱ ᱨᱮ ᱠᱟᱨ ᱨᱮ ᱥᱟᱱᱛᱟᱲ ᱥᱮᱨᱮᱧ ᱤᱧ ᱟᱸᱡᱚᱢᱟ᱾ ᱛᱚ ᱴᱮᱠᱥᱤ ᱨᱮᱢᱟ ᱵᱟᱭ ᱜᱟᱱᱚᱜ ᱠᱟᱱ ᱛᱟᱦᱮᱸᱫ, ᱪᱮᱫᱟᱜ ᱥᱮ ᱤᱱᱴᱟᱨᱱᱮᱴ ᱵᱟᱭ ᱛᱟᱦᱮᱱ ᱠᱟᱱ ᱛᱟᱦᱮᱸᱫ᱾ ᱟᱨ ᱰᱟᱣᱩᱱ ᱴᱟᱣᱩᱱ ᱮᱨᱤᱭᱟ ᱧᱮᱞ ᱢᱮ ᱢᱟᱲᱟᱝ ᱥᱮᱫ, ᱱᱚᱣᱟ ᱫᱚ ᱫᱩᱵᱟᱭ ᱰᱟᱣᱩᱱ ᱴᱟᱣᱩᱱ᱾ ᱛᱚ ᱱᱚᱰᱮ ᱱᱤᱛᱚᱝ ᱥᱟᱱᱛᱟᱲ ᱥᱮᱨᱮᱧ ᱟᱸᱡᱚᱢ ᱠᱟᱛᱮ ᱞᱮ ᱥᱮᱱᱚᱜᱼᱟ᱾ ᱪᱚᱞᱚ᱾ ᱛᱚ ᱱᱤᱛᱚᱝ ᱱᱟᱜ ᱞᱮ ᱥᱮᱱᱚᱜ ᱠᱟᱱᱟ, ᱟᱨ ᱢᱟᱲᱟᱝ ᱥᱮᱫ ᱨᱮᱱᱟᱜ ᱯᱞᱟᱱ ᱤᱧ ᱞᱟᱹᱭ ᱟᱯᱮ ᱠᱟᱱᱟ᱾ ᱜᱟᱯᱟ ᱦᱩᱞ ᱢᱟᱦᱟ ᱠᱟᱱᱟ, ᱚᱱᱟ ᱵᱟᱠᱷᱨᱟ ᱪᱮᱫ ᱠᱚᱧ ᱯᱞᱟᱱ ᱟᱠᱟᱫᱼᱟ᱾ ᱤᱧ ᱩᱭᱦᱟᱹᱨ ᱞᱮᱫᱟ ᱱᱚᱝᱠᱟ ᱚᱞ ᱪᱤᱠᱤ ᱛᱤᱧ ᱚᱞᱟ, ᱵᱟᱴ ᱱᱚᱰᱮ ᱟᱡ ᱟᱭᱳᱣᱟᱜ ᱧᱩᱛᱩᱢ ᱚᱞ ᱟᱠᱟᱫ ᱫᱚᱢᱚᱭᱚᱱᱛᱤ᱾ ᱵᱟᱵᱟ᱾ ᱟᱨ ᱱᱚᱰᱮ ᱫᱚ ᱵᱟᱵᱟᱣᱟᱜ ᱧᱩᱛᱩᱢ ᱚᱞ ᱟᱠᱟᱫ᱾ ᱣᱟᱣ᱾ ᱵᱟᱭ ᱵᱟᱭ᱾ ᱵᱟᱭ ᱵᱟᱭ᱾ ᱮᱠᱪᱩᱭᱮᱞᱤ ᱡᱟᱣ ᱞᱟᱥᱴ ᱢᱳᱢᱮᱱᱴ ᱨᱮᱞᱮ ᱧᱟᱯᱟᱢ ᱮᱱᱟ, ᱱᱩᱭ ᱦᱚᱸ ᱜᱟᱯᱟ ᱪᱮ ᱢᱮᱭᱟᱝ? ᱢᱮᱭᱟᱝ᱾ ᱢᱮᱭᱟᱝ ᱤᱱᱰᱤᱭᱟᱭ ᱥᱮᱱᱚᱜ ᱠᱟᱱᱟ᱾ ᱯᱟᱹᱨᱤᱥ ᱵᱟᱹᱧ ᱠᱩᱞᱤ ᱞᱮᱫᱟ, ᱪᱤᱞᱤ ᱧᱩᱛᱩᱢ ᱯᱩᱨᱟᱹ? ᱨᱚᱥᱢᱤ ᱠᱤᱥᱟᱱ ᱢᱟᱨᱰᱤ᱾ ᱨᱚᱥᱢᱤ ᱠᱤᱥᱟᱱ ᱢᱟᱨᱰᱤ᱾ ᱛᱚ ᱱᱩᱭ ᱱᱟᱦᱟᱜ ᱢᱮᱭᱟᱝ ᱤᱱᱰᱤᱭᱟᱭ ᱥᱮᱱᱚᱜ ᱠᱟᱱᱟ, ᱤᱧ ᱜᱟᱯᱟᱧ ᱥᱮᱱᱚᱜ ᱠᱟᱱᱟ ᱠᱟᱛᱟᱨ᱾ ᱟᱨ ᱦᱤᱡᱩᱜ ᱠᱟᱱ ᱛᱟᱦᱮᱱᱟ ᱱᱮᱠᱥᱴ ᱴᱟᱭᱤᱢ ᱱᱟᱦᱟᱜ ᱯᱩᱨᱟᱹ ᱨᱚᱯᱚᱲ ᱠᱟᱱᱟᱞᱮ, ᱦᱤᱡᱩᱜ ᱟᱞᱮ, ᱯᱩᱨᱟᱹ ᱯᱞᱟᱱ ᱠᱟᱛᱮ ᱱᱟᱦᱟᱜ ᱤᱧ ᱦᱤᱡᱩᱜᱼᱟ ᱱᱟᱦᱟᱜ᱾ But see you soon. See you. Happy journey. ᱟᱨ ᱡᱚᱛᱚ ᱦᱚᱲ ᱠᱚ ᱢᱮᱱᱟ ᱥᱮ ᱞᱚᱵᱚᱫᱟ ᱟᱢ ᱧᱮᱞ ᱠᱟᱛᱮ ᱯᱨᱟᱩᱰ ᱞᱮ ᱯᱷᱤᱞ ᱮᱜᱼᱟ, ᱵᱟᱴ ᱤᱧ ᱡᱚᱠᱷᱚᱱ ᱱᱚᱝᱠᱟᱱ ᱦᱚᱲᱤᱧ ᱧᱮᱞ ᱠᱚᱣᱟ ᱠᱤ ᱟᱵᱚ ᱥᱟᱱᱛᱟᱲ ᱨᱮ ᱠᱤᱪᱷᱩ ᱵᱷᱤ ᱤᱭᱩᱱᱤᱠ ᱡᱤᱱᱤᱥ, ᱡᱟᱦᱟᱸ ᱞᱮᱠᱟ ᱟᱹᱰᱤ ᱠᱚᱢ ᱦᱚᱲ ᱢᱮᱱᱟᱜ ᱠᱚᱣᱟ ᱥᱟᱣᱩᱱᱰ ᱤᱧᱡᱤᱱᱤᱭᱟᱨᱤᱝ ᱠᱚ ᱠᱚᱨᱟᱣᱮᱜᱼᱟ, ᱰᱤᱯᱷᱟᱨᱮᱱᱴ ᱠᱟᱭᱤᱱᱰ ᱚᱯᱷ ᱡᱤᱱᱤᱥ ᱠᱚ ᱴᱨᱟᱭᱟ᱾ ᱱᱩᱭ ᱢᱟ 2016 ᱠᱷᱚᱱᱮ ᱴᱨᱟᱭᱮᱜᱼᱟ᱾ ᱛᱚ ᱚᱱᱟ ᱠᱷᱟᱹᱛᱤᱨ ᱞᱮᱛᱟᱲ ᱜᱮ ᱢᱮᱥᱮᱡᱽ ᱤᱧ ᱮᱢᱟ ᱯᱮᱭᱟ, ᱡᱟᱦᱟᱸ ᱤᱭᱚᱝ ᱡᱮᱱᱟᱨᱮᱥᱚᱱ ᱟᱵᱚᱨᱮᱱ ᱢᱮᱱᱟᱜ ᱠᱚᱣᱟ, ᱩᱱᱠᱩ ᱞᱮᱛᱟᱲ ᱜᱮ ᱟᱯᱮ ᱠᱤᱪᱷᱩ ᱜᱟᱱ ᱭᱚᱝ, ᱢᱚᱛᱞᱚᱵ, ᱤᱭᱩᱱᱤᱠ ᱡᱤᱱᱤᱥ ᱴᱨᱟᱭ ᱯᱮ, ᱡᱟᱦᱟᱸ ᱯᱷᱤᱞᱰ ᱨᱮ ᱦᱚᱲ ᱵᱟᱹᱱᱩᱜ ᱠᱚᱣᱟ, ᱟᱵᱚᱨᱮᱱ ᱦᱚᱲ, ᱡᱟᱦᱟᱸ ᱫᱚ ᱱᱟᱣᱟ ᱱᱟᱣᱟ ᱠᱮᱴᱟᱜᱚᱨᱤ ᱡᱤᱱᱤᱥ, ᱱᱟᱣᱟ ᱱᱟᱣᱟ ᱞᱟᱭᱤᱠ ᱡᱤᱱᱤᱥ ᱦᱤᱡᱩᱜ ᱠᱟᱱᱟ, ᱚᱱᱟᱨᱮ ᱟᱵᱚ ᱡᱚᱵ ᱭᱟ ᱵᱤᱡᱽᱱᱮᱥ ᱵᱚᱱ ᱴᱨᱟᱭ ᱢᱟ᱾ ᱦᱳᱭ᱾ ᱦᱳᱭ᱾ So, thank you. चलो, thank you. See you. Happy journey. Thank you. Have fun. Okay. Bye bye. Bye bye. ᱦᱮᱸ, ᱪᱚᱞᱚ᱾ ᱦᱮᱸ᱾ ᱛᱚ ᱡᱚᱛᱚ ᱦᱚᱲ ᱠᱚ ᱥᱮᱱ ᱮᱱᱟ᱾ ᱮᱠᱪᱩᱭᱮᱞ ᱨᱮ ᱵᱟᱹᱭ ᱵᱟᱹᱭ ᱛᱮ ᱤᱧᱟᱹᱜ ᱦᱚᱲᱢᱚ ᱵᱮᱥ ᱮᱱᱟ᱾ ᱮᱠᱪᱩᱭᱮᱞᱤ ᱤᱧ ᱡᱟᱦᱟᱸ ᱢᱮᱰᱤᱥᱤᱱ ᱤᱧ ᱡᱚᱢᱮᱫ ᱛᱟᱦᱮᱱ, ᱚᱱᱟ ᱨᱮᱭᱟᱜ ᱥᱟᱭᱤᱰ ᱤᱯᱷᱮᱠᱴ ᱞᱮᱛᱟᱲ ᱜᱮ, ᱞᱟᱥᱴ ᱴᱟᱭᱤᱢ ᱵᱟᱝᱞᱟᱫᱮᱥ ᱨᱤᱧ ᱛᱟᱦᱮᱸ ᱞᱮᱱᱟ, ᱩᱱ ᱡᱚᱠᱷᱚᱱ ᱚᱱᱟ ᱢᱮᱰᱤᱥᱤᱱ ᱤᱧ ᱡᱚᱢ ᱞᱮᱜᱼᱟ, ᱡᱟᱹᱯᱤᱫᱮᱫ ᱛᱟᱦᱮᱱᱤᱧ ᱥᱚᱠᱛᱚ᱾ ᱟᱨ ᱚᱱᱟ ᱡᱟᱦᱟᱱᱟᱜ ᱨᱟᱱ ᱜᱮ ᱱᱚᱝᱠᱟ ᱴᱷᱟᱱᱰᱟ ᱴᱟᱭᱤᱢ ᱨᱤᱧ ᱡᱚᱢᱮᱜᱼᱟ, ᱡᱟᱹᱯᱤᱫᱮᱜ ᱟᱹᱧ, ᱪᱮᱫᱟᱜ ᱵᱟᱹᱧ ᱵᱟᱲᱟᱭᱟ᱾ ᱛᱚ ᱱᱤᱛᱚᱝ ᱠᱟᱹᱴᱤᱡ ᱵᱮᱥᱤᱧ ᱵᱩᱡᱷᱟᱹᱣᱟ, ᱛᱚ ᱨᱟᱱ ᱡᱚᱢᱤᱧ ᱵᱚᱱᱫᱚ ᱟᱠᱟᱫᱼᱟ᱾ ᱟᱨ ᱨᱤᱥᱤ ᱢᱤᱫᱴᱟᱝ ᱨᱟᱱ ᱮᱢ ᱟᱠᱟᱫᱤᱧᱟ, ᱚᱱᱟ ᱱᱟᱜ ᱤᱧ ᱡᱚᱢ ᱞᱟᱹᱜᱤᱫ ᱱᱟᱜ ᱱᱤᱛᱚᱝ ᱴᱨᱟᱭᱟᱹᱧ, ᱵᱟᱝᱠᱷᱟᱱ ᱜᱟᱯᱟ ᱠᱷᱚᱱ ᱫᱚ ᱢᱮᱰᱤᱥᱤᱱ ᱡᱚᱢ ᱠᱚ ᱵᱚᱱᱫ, ᱴᱷᱟᱱᱰᱟᱭᱮᱱᱟᱹᱧ, ᱡᱟᱦᱟᱸᱭᱮᱱᱟᱹᱧ ᱡᱚᱛᱚᱣᱟᱜ᱾ ᱟᱨ ᱜᱟᱯᱟ ᱦᱩᱞ ᱢᱟᱦᱟ ᱠᱟᱱᱟ, ᱥᱯᱮᱥᱟᱞᱤ ᱤᱧ ᱴᱤ ᱥᱟᱨᱴ ᱯᱨᱤᱱᱴ ᱨᱮᱭᱟᱜ ᱛᱟᱦᱮᱸ ᱞᱮᱱᱟ, ᱚᱱᱟ ᱱᱟᱦᱟᱜ ᱜᱟᱯᱟ ᱥᱮᱛᱟᱜ ᱵᱮᱨᱮᱫ ᱠᱟᱛᱮ ᱴᱤ ᱥᱟᱨᱴ ᱯᱨᱤᱱᱴ ᱤᱧ ᱥᱮᱱᱚᱜᱼᱟ᱾ ᱜᱟᱯᱟ ᱞᱟᱥᱴ ᱰᱮ ᱠᱟᱱᱟ ᱫᱩᱵᱟᱭ ᱨᱮ᱾ ᱵᱮᱥ ᱴᱷᱤᱠ ᱤᱧ ᱮᱱᱡᱚᱭᱟ, ᱵᱮᱥ ᱫᱷᱟᱨᱟ ᱵᱷᱤᱰᱤᱭᱳ ᱜᱟᱯᱟᱧ ᱯᱨᱮᱡᱮᱱᱴ ᱟᱯᱮᱭᱟ᱾ ᱫᱩᱵᱟᱭ ᱨᱮ 20 ᱫᱤᱱ ᱜᱟᱯᱟ ᱛᱤᱧ ᱯᱩᱨᱟᱹᱜ ᱠᱟᱱᱟ ᱫᱩᱵᱟᱭ ᱨᱮ, ᱟᱨ ᱦᱩᱞ ᱢᱟᱦᱟ ᱢᱮᱱᱟᱜᱼᱟ, ᱛᱚ ᱦᱩᱞ ᱢᱟᱦᱟ ᱵᱟᱠᱷᱨᱟ ᱡᱟᱦᱟᱱᱟᱜ ᱜᱮ ᱥᱯᱮᱥᱟᱞ ᱠᱚᱨᱟᱣ ᱦᱩᱭᱟᱹᱧᱟ᱾ ᱟᱨ ᱛᱮᱦᱮᱧ ᱡᱚᱛᱚ ᱦᱚᱲ ᱥᱟᱞᱟᱜ ᱞᱟᱥᱴ ᱢᱳᱢᱮᱱᱴ ᱨᱮ ᱧᱮᱯᱮᱞ ᱮᱱᱟᱹᱧ, ᱟᱨ ᱟᱯᱮ ᱦᱚᱸᱧ ᱧᱮᱞ ᱦᱚᱪᱚ ᱠᱮᱫ ᱯᱮᱭᱟ᱾ ᱟᱭ ᱦᱳᱯ ᱱᱚᱣᱟ ᱵᱷᱤᱰᱤᱭᱳ ᱢᱟ ᱡᱟᱹᱥᱛᱤ ᱵᱮᱥ ᱢᱟ ᱱᱟᱜ ᱵᱟᱹᱧ ᱵᱮᱱᱟᱣ ᱟᱠᱟᱫ, ᱵᱟᱴ ᱴᱨᱟᱭ ᱤᱧ, ᱡᱮᱦᱮᱛᱩ ᱦᱚᱲᱢᱚ ᱛᱮᱦᱮᱧ ᱵᱮᱥ ᱵᱟᱭ ᱛᱟᱦᱮᱸ ᱞᱮᱱᱟ, ᱵᱟᱨ ᱯᱮ ᱫᱤᱱ ᱠᱷᱚᱱ ᱵᱮᱥ ᱵᱷᱤᱰᱤᱭᱳ ᱵᱟᱭ ᱦᱮᱡ ᱟᱠᱟᱱᱟ, ᱟᱨ ᱪᱮᱱᱮᱞ ᱦᱚᱸ ᱯᱩᱨᱟᱹ ᱰᱨᱟᱭ ᱟᱠᱟᱱᱟ, ᱛᱮᱦᱮᱧ ᱯᱩᱨᱟᱹ ᱰᱟᱣᱩᱱᱯᱷᱚᱞ ᱡᱚᱛᱚᱣᱟᱜ ᱥᱮᱱᱚᱜ ᱠᱟᱱᱟ, ᱵᱷᱤᱭᱩ, ᱣᱟᱪ ᱴᱟᱭᱤᱢ ᱡᱚᱛᱚᱣᱟᱜ᱾ ᱛᱚ ᱜᱟᱯᱟ ᱴᱨᱟᱭ ᱤᱧ, ᱜᱟᱯᱟ ᱠᱷᱚᱱ, ᱜᱟᱯᱟ ᱱᱟᱜ ᱞᱟᱥᱴ ᱫᱩᱵᱟᱭ ᱨᱮ ᱯᱩᱨᱟᱹ ᱪᱤᱞ ᱟᱵᱚᱱ, ᱟᱨ ᱜᱟᱯᱟ ᱠᱟᱛᱟᱨ ᱦᱚᱸ ᱱᱟᱜ ᱤᱧ ᱚᱰᱚᱠᱚᱜ ᱠᱟᱱᱟ, ᱜᱟᱯᱟ ᱯᱷᱞᱟᱭᱤᱴ ᱛᱤᱧ ᱢᱮᱱᱟᱜᱼᱟ᱾ ᱛᱟᱯᱚᱨᱮ ᱱᱮᱠᱥᱴ ᱠᱟᱱᱴᱨᱤ ᱵᱟᱠᱷᱨᱟ ᱱᱤᱛᱚᱜ 24 ᱜᱷᱚᱱᱴᱟ ᱯᱷᱞᱟᱭᱤᱴ ᱛᱤᱧ ᱢᱮᱱᱟᱜᱼᱟ, ᱛᱚ ᱤᱱᱟᱹ ᱵᱷᱤᱛᱤᱨ ᱨᱮ ᱦᱚᱲᱢᱚ ᱦᱚᱸ ᱵᱮᱥ ᱴᱷᱤᱠ ᱤᱧ ᱡᱚᱛᱚᱱ ᱛᱤᱧᱟ ᱟᱨ ᱴᱷᱤᱠ ᱛᱤᱧᱟᱹᱧ᱾ ᱟᱨ ᱜᱟᱯᱟ ᱦᱩᱞ ᱢᱟᱦᱟ ᱦᱚᱸ ᱫᱩᱵᱟᱭ ᱨᱮᱵᱚᱱ ᱥᱮᱞᱤᱵᱨᱮᱴ ᱮᱜᱼᱟ, ᱩᱭᱦᱟᱹᱨ ᱠᱟᱜ ᱯᱮ᱾ ᱛᱚ ᱜᱟᱯᱟ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ, ᱛᱟᱺᱜᱤ ᱨᱮ ᱛᱟᱦᱮᱱ ᱯᱮ᱾ ᱥᱳ ᱵᱟᱭ ᱵᱟᱭ, ᱡᱚᱦᱟᱨ ᱜᱮ, ᱜᱩᱰ ᱱᱟᱭᱤᱴ, ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱤᱰᱤᱭᱳ ᱫᱚ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱯᱮ᱾ ᱛᱚ ᱤᱧᱟᱹᱜ ᱦᱚᱲᱢᱚ ᱵᱟᱠᱷᱨᱟ ᱡᱟᱦᱟᱸᱭ ᱠᱚ ᱡᱟᱹᱥᱛᱤ ᱯᱮ ᱠᱚᱢᱮᱱᱴ ᱞᱮᱜᱼᱟ, ᱩᱭᱦᱟᱹᱨᱚᱜ ᱠᱟᱱ ᱛᱟᱦᱮᱱ ᱯᱮ, ᱩᱱᱠᱩ ᱠᱚ ᱟᱹᱰᱤ ᱟᱹᱰᱤ ᱥᱟᱨᱦᱟᱣ᱾ ᱚᱱᱟᱜᱮ ᱵᱮᱥᱚᱜ ᱠᱟᱹᱱᱟᱹᱧ, ᱴᱮᱱᱥᱮᱱ ᱟᱞᱚ ᱯᱮ ᱤᱫᱤᱭᱟ᱾ ᱪᱚᱞᱚ, ᱵᱟᱭ ᱵᱟᱭ᱾